ᱢᱟᱨ᱾ ᱱᱚᱜᱼᱚᱭ ᱛᱮᱦᱮᱧ ᱫᱚ ᱤᱭᱟᱹ ᱢᱟᱝᱜᱽᱨᱤ ᱞᱮ ᱜᱚᱡ ᱟᱹᱜᱩ ᱠᱟᱣᱱᱟ᱾ ᱩᱱᱟᱹᱜ ᱞᱮ ᱥᱟᱵ ᱟᱠᱟᱫ ᱠᱚᱣᱟ ᱱᱩᱠᱩ᱾ ᱦᱩᱭ ᱜᱚᱫᱚᱜ ᱟᱠᱚ ᱪᱮᱫ ᱪᱚᱝ 15-20 ᱠᱤᱞᱳ ᱜᱟᱱ ᱠᱚ ᱦᱩᱭᱩᱜᱼᱟ᱾ ᱮᱠᱷᱮᱱ ᱢᱟᱝᱜᱽᱨᱤ ᱦᱟᱹᱠᱩ᱾ ᱧᱮᱞ ᱧᱟᱢ ᱠᱮᱫ ᱠᱚᱣᱟ ᱯᱮ? ᱜᱟᱰᱟ ᱠᱷᱚᱱ ᱞᱮ ᱟᱹᱜᱩ ᱟᱠᱟᱫ ᱠᱚᱣᱟ᱾ ᱱᱩᱭ ᱫᱚ ᱡᱚᱛᱚ ᱠᱷᱚᱱ ᱥᱮᱬᱟ ᱩᱛᱟᱹᱨ ᱮᱱᱮ᱾ ᱟᱨᱦᱚᱸ ᱥᱮᱬᱟ ᱧᱚᱜᱤᱡ ᱢᱟᱞᱮ ᱯᱩᱪᱩᱡ ᱠᱮᱫᱮ ᱫᱚ᱾ ᱦᱟᱯᱮ ᱱᱟᱠᱟᱛᱮ ᱦᱟᱯᱮ ᱥᱮᱧ ᱟᱹᱪᱩᱨ ᱵᱤᱰᱟᱹᱣ ᱞᱮᱜᱮ ᱠᱮᱢᱨᱟ ᱜᱟᱱᱚᱜ ᱠᱟᱱᱟ ᱥᱮ ᱵᱟᱝᱟ᱾ ᱵᱟᱝ ᱜᱟᱱᱚᱜ ᱠᱟᱱᱟ᱾ ᱢᱟ, ᱟᱫᱚ ᱱᱚᱜᱼᱚᱭ ᱞᱮ ᱧᱮᱞ ᱦᱚᱪᱚ ᱠᱮᱫ ᱯᱮᱭᱟ, ᱫᱮᱠᱷᱟᱣᱟᱫ ᱯᱮᱭᱟ, ᱢᱟᱝᱜᱽᱨᱤ ᱞᱮ ᱥᱟᱵ ᱟᱹᱜᱩ ᱠᱟᱣᱱᱟ᱾ ᱟᱯᱮ ᱱᱤᱛᱚᱜ ᱫᱚᱞᱮ ᱦᱟᱹᱴᱤᱧ ᱠᱚ ᱞᱟᱹᱜᱤᱫ ᱛᱤᱱ ᱛᱟᱹᱨᱤᱠᱷ ᱠᱚ ᱦᱩᱭᱩᱜ ᱠᱟᱱᱟ, ᱟᱯᱮ ᱞᱟᱹᱭ ᱟᱞᱮ ᱱᱟᱜ ᱟᱯᱮ ᱛᱤᱱ ᱛᱟᱹᱨᱤᱠᱷ᱾ ᱟᱯᱮ ᱫᱚ ᱱᱟᱜ ᱵᱟᱞᱮ ᱦᱟᱹᱴᱤᱧ ᱟᱯᱮ, ᱟᱞᱮ ᱞᱮ ᱟᱹᱜᱩ ᱟᱠᱟᱫ ᱠᱚᱣᱟ, ᱟᱞᱮ ᱜᱮ ᱱᱟᱜ ᱞᱮ ᱦᱟᱹᱴᱤᱧᱚᱜᱼᱟ᱾ ᱢᱟ, ᱟᱹᱲᱤᱥ ᱫᱚ ᱟᱞᱚ ᱯᱮ ᱟᱹᱲᱤᱥᱚᱜᱼᱟ, ᱦᱮᱸ᱾ ᱟᱹᱰᱤ ᱦᱚᱲ ᱞᱮ ᱡᱟᱣᱨᱟ ᱟᱠᱟᱱᱟ᱾ ᱚᱱᱟ ᱵᱟᱝ ᱥᱟᱵ ᱦᱚᱲ ᱦᱚᱸᱠᱚ ᱡᱟᱣᱨᱟ ᱟᱠᱟᱱᱟ᱾ ᱦᱟᱹᱠᱩ ᱠᱚ, ᱦᱟᱹᱠᱩ ᱠᱚ, ᱦᱟᱹᱠᱩ ᱠᱚ, ᱦᱟᱹᱠᱩ ᱠᱚ, ᱦᱟᱹᱠᱩ ᱠᱚ᱾ ᱭᱟ, ᱯᱟᱹᱪᱷᱞᱟᱹ ᱥᱮᱫ ᱢᱟ ᱠᱮᱢᱨᱟ ᱵᱟᱝ ᱯᱟᱹᱪᱷᱞᱟᱹᱜ ᱠᱟᱱᱟ, ᱪᱮᱫ ᱛᱤᱧ ᱫᱮᱠᱷᱟᱣ ᱟᱯᱮᱭᱟ? ᱱᱚᱰᱮ ᱥᱟᱺᱜᱤᱧ ᱠᱷᱚᱱ ᱜᱮ ᱩᱱᱠᱩ ᱢᱟᱝᱜᱽᱨᱤ ᱠᱚ᱾ ᱟᱯᱮ ᱞᱮ ᱦᱟᱹᱴᱤᱧ ᱞᱮᱠᱚ ᱜᱮ, ᱡᱮ ᱡᱟᱦᱟᱸ ᱛᱤᱱᱟᱹᱜ ᱞᱮ ᱡᱚᱢ ᱫᱟᱲᱮᱭᱟᱠᱚ, ᱤᱱᱟᱹ ᱞᱮ ᱤᱫᱤ ᱠᱚᱣᱟ᱾ ᱟᱫᱷᱟᱱ ᱫᱚ ᱵᱟᱝᱠᱷᱟᱱ ᱵᱟᱞᱮ ᱫᱟᱲᱮᱭᱟᱠᱚ ᱠᱷᱟᱱ ᱟᱨᱞᱮ ᱟᱲᱟᱜ ᱜᱤᱰᱤ ᱦᱚᱴᱚ ᱠᱟᱠᱚᱣᱟ ᱟᱫᱚ᱾